ᱥᱟᱱᱛᱟᱲ ᱥᱟᱶᱛᱟ ᱨᱮᱭᱟᱜ ᱥᱮᱨᱮᱧ ᱠᱚ ᱚᱠᱟ ᱡᱚᱦᱚᱜ ᱨᱮᱵᱚᱱ ᱥᱮᱨᱮᱧᱟ, ᱚᱱᱟ ᱠᱚᱫᱚ ᱞᱟᱛᱟᱨ ᱨᱮ ᱮᱢ ᱦᱩᱭᱮᱱᱟ᱾ ᱫᱚᱝ᱾ ᱫᱚᱝ ᱥᱮᱨᱮᱧ ᱫᱚ ᱵᱟᱯᱞᱟ ᱠᱚᱨᱮ ᱠᱚ ᱥᱮᱨᱮᱧᱟ, ᱢᱮᱱᱠᱷᱟᱱ ᱵᱷᱟᱸᱰᱟᱱ ᱪᱷᱟᱹᱴᱭᱟᱹᱨ ᱠᱚᱨᱮ ᱦᱚᱸ ᱫᱚᱝ ᱥᱮᱨᱮᱧ ᱫᱚᱠᱚ ᱥᱮᱨᱮᱧᱟ᱾ ᱞᱟᱜᱽᱲᱮ᱾ ᱞᱟᱜᱽᱲᱮ ᱮᱱᱮᱡ ᱥᱮᱨᱮᱧ ᱫᱚ ᱞᱟᱸᱜᱟ ᱮᱲᱮ ᱞᱟᱹᱜᱤᱫ ᱜᱮᱵᱟᱨ ᱪᱟᱸᱫᱚ ᱠᱚᱨᱮ ᱜᱮ ᱮᱱᱮᱡ ᱥᱮᱨᱮᱧᱟᱠᱚ᱾ ᱯᱟᱛᱟ ᱯᱚᱨᱚᱵᱽ᱾ ᱱᱚᱣᱟ ᱥᱮᱨᱮᱧ ᱫᱚ ᱯᱟᱛᱟ ᱯᱚᱨᱚᱵᱽ ᱠᱚᱨᱮ ᱫᱚᱢᱮᱞ ᱫᱚᱢᱮᱞ ᱮᱱᱮᱡ ᱥᱮᱨᱮᱧ ᱦᱩᱭᱩᱜᱼᱟ᱾ ᱫᱟᱸᱥᱟᱭ ᱥᱮᱨᱮᱧ᱾ ᱫᱟᱸᱥᱟᱭ ᱵᱚᱸᱜᱟ ᱫᱟᱸᱥᱟᱭ ᱫᱟᱬᱟᱱ ᱚᱠᱛᱚ ᱫᱟᱸᱥᱟᱭ ᱥᱮᱨᱮᱧ ᱵᱷᱩᱣᱟᱹᱝ ᱟᱛᱮᱫ ᱠᱚ ᱮᱱᱮᱡ ᱥᱮᱨᱮᱧᱟ᱾ ᱥᱚᱦᱨᱟᱭ᱾ ᱥᱚᱦᱨᱟᱭ ᱵᱚᱸᱜᱟ ᱥᱩᱞᱩᱠ ᱥᱟᱶᱟᱨ ᱧᱟᱢ ᱠᱷᱟᱹᱛᱤᱨ ᱡᱷᱤ ᱡᱷᱟᱹᱣᱲᱤ ᱦᱚᱯᱚᱱ ᱮᱨᱟ ᱠᱚ ᱱᱮᱣᱛᱟ ᱠᱟᱛᱮ ᱟᱨ ᱜᱟᱹᱭ ᱢᱮᱨᱚᱢ ᱢᱤᱦᱩ ᱪᱩᱢᱟᱹᱲᱟ ᱠᱟᱛᱮ ᱥᱚᱦᱨᱟᱭ ᱮᱱᱮᱡ ᱥᱮᱨᱮᱧᱟᱠᱚ᱾ ᱠᱟᱨᱟᱢ᱾ ᱠᱟᱨᱟᱢ ᱵᱤᱫ ᱡᱚᱠᱷᱮᱡ ᱠᱟᱨᱟᱢ ᱥᱮᱨᱮᱧ ᱠᱚ ᱮᱱᱮᱡ ᱥᱮᱨᱮᱧᱟ᱾ ᱵᱟᱦᱟ ᱢᱟᱜ ᱢᱚᱬᱮ᱾ ᱵᱟᱦᱟ ᱵᱚᱸᱜᱟ ᱯᱟᱲᱟᱣ ᱞᱮᱱᱠᱷᱟᱱ ᱵᱟᱦᱟ ᱢᱟᱜ ᱢᱚᱬᱮ ᱥᱟᱞᱮ ᱮᱛᱚᱦᱚᱵᱚᱜᱼᱟ᱾ ᱩᱱ ᱡᱚᱠᱷᱮᱡ ᱵᱟᱦᱟ ᱢᱟᱜ ᱢᱚᱬᱮ ᱮᱱᱮᱡ ᱥᱮᱨᱮᱧᱟᱠᱚ᱾ ᱜᱳᱞᱳᱣᱟᱨᱤ᱾ ᱱᱚᱣᱟ ᱥᱮᱨᱮᱧ ᱨᱮᱭᱟᱜ ᱱᱮᱰᱟ ᱜᱚᱰᱟ ᱫᱤᱱ ᱫᱚ ᱵᱟᱹᱱᱩᱜ ᱨᱮᱦᱚᱸ ᱯᱩᱥ ᱵᱚᱸᱜᱟ ᱠᱷᱚᱱ ᱪᱟᱹᱛ ᱵᱚᱸᱜᱟ ᱦᱟᱹᱵᱤᱡ ᱜᱳᱞᱳᱣᱟᱨᱤ ᱮᱱᱮᱡ ᱥᱮᱨᱮᱧᱟ᱾ ᱦᱳᱲᱳ ᱨᱚᱦᱚᱭ᱾ ᱦᱳᱲᱳ ᱨᱚᱦᱚᱭ ᱚᱠᱛᱚ ᱱᱚᱣᱟ ᱫᱚᱠᱚ ᱥᱮᱨᱮᱧᱟ᱾ ᱱᱚᱣᱟ ᱥᱮᱨᱮᱧ ᱨᱮᱫᱚ ᱛᱩᱢᱫᱟᱜ ᱴᱟᱢᱟᱠ ᱵᱟᱝᱠᱚ ᱵᱮᱣᱦᱟᱨᱟ᱾ ᱪᱟᱨᱪᱟᱣ ᱚᱵᱷᱟᱵᱽ ᱛᱮ ᱱᱚᱣᱟ ᱥᱮᱨᱮᱧ ᱫᱚ ᱟᱫ ᱤᱫᱤᱜ ᱠᱟᱱᱟ᱾ ᱦᱮᱲᱦᱮᱫ᱾ ᱦᱮᱲᱦᱮᱫ ᱥᱮᱨᱮᱧ ᱫᱚ ᱦᱳᱲᱳ ᱦᱮᱲᱦᱮᱫ ᱡᱚᱠᱷᱮᱡ ᱮᱠᱮᱱ ᱢᱚᱪᱟ ᱛᱮᱜᱮ ᱥᱮᱨᱮᱧᱚᱜᱼᱟ᱾ ᱱᱮᱛᱟᱨ ᱱᱚᱣᱟ ᱥᱮᱨᱮᱧ ᱫᱚ ᱦᱟᱹᱯᱤᱫᱚᱜ ᱦᱚᱨ ᱨᱮ᱾ ᱠᱟᱹᱦᱱᱤ᱾ ᱱᱚᱣᱟ ᱥᱮᱨᱮᱧ ᱫᱚ ᱠᱟᱹᱦᱱᱤ ᱞᱟᱹᱭ ᱡᱚᱠᱷᱮᱡ ᱵᱤᱱᱛᱤ ᱵᱟᱠᱷᱮᱬ ᱠᱚᱨᱮ ᱦᱚᱸ ᱛᱤᱨᱭᱳ ᱵᱟᱱᱟᱢ ᱟᱛᱮᱫ ᱠᱚ ᱥᱮᱨᱮᱧᱟ᱾ ᱥᱮᱸᱫᱽᱨᱟ᱾ ᱥᱮᱸᱫᱽᱨᱟ ᱥᱩᱛᱟᱹᱱ ᱴᱟᱺᱰᱤ ᱠᱚᱨᱮ ᱥᱤᱠᱟᱹᱨᱤᱭᱟᱹ ᱠᱚ ᱨᱟᱹᱥᱠᱟᱹ ᱨᱚᱢᱚᱡᱽ ᱞᱟᱹᱜᱤᱫ ᱥᱮᱸᱫᱽᱨᱟ ᱥᱮᱨᱮᱧ ᱠᱚ ᱥᱮᱨᱮᱧᱟ᱾ ᱥᱟᱠᱨᱟᱛ᱾ ᱥᱟᱠᱨᱟᱛ ᱥᱮᱨᱮᱧ ᱫᱚ ᱥᱤᱧ ᱥᱟᱠᱨᱟᱛ ᱦᱤᱞᱳᱜ ᱵᱮᱡᱷᱟ ᱛᱩᱧ ᱚᱠᱛᱚ ᱱᱚᱣᱟ ᱥᱮᱨᱮᱧ ᱫᱚᱠᱚ ᱥᱮᱨᱮᱧᱟ᱾ ᱥᱟᱠᱨᱟᱛ ᱥᱮᱨᱮᱧ ᱫᱚ ᱥᱮᱸᱫᱽᱨᱟ ᱥᱮᱨᱮᱧ ᱜᱮ ᱠᱟᱱᱟ᱾ ᱞᱟᱹᱭᱟᱠᱚ ᱥᱟᱠᱨᱟᱛ ᱠᱷᱚᱱ ᱜᱮ ᱟᱵᱚᱣᱟᱜ ᱥᱮᱸᱫᱽᱨᱟ ᱫᱚ ᱮᱛᱚᱦᱚᱵ ᱮᱱᱟ᱾ ᱦᱩᱞ᱾ ᱥᱤᱫᱩ ᱠᱟᱹᱱᱦᱩ ᱛᱟᱹᱠᱤᱱᱟᱜ ᱥᱟᱱᱛᱟᱲ ᱦᱩᱞ ᱚᱠᱛᱚ ᱦᱚᱲ ᱦᱚᱯᱚᱱ ᱠᱚ ᱥᱤᱫᱩ ᱠᱟᱹᱱᱦᱩ ᱛᱟᱹᱠᱤᱱ ᱤᱫᱤ ᱠᱟᱛᱮ, ᱥᱟᱱᱛᱟᱲ ᱦᱩᱞᱥᱟᱹᱭ ᱤᱫᱤ ᱠᱟᱛᱮ ᱟᱭᱢᱟ ᱦᱩᱞ ᱥᱮᱨᱮᱧ ᱠᱚ ᱛᱚᱞ ᱞᱮᱫᱟ᱾ ᱱᱚᱣᱟ ᱠᱚ ᱥᱮᱨᱮᱧ ᱨᱮᱭᱟᱜ ᱫᱚ ᱨᱟᱦᱟ ᱫᱚ ᱵᱟᱹᱱᱩᱜᱼᱟ᱾ ᱫᱚᱝ ᱞᱟᱜᱽᱲᱮ ᱨᱟᱦᱟ ᱨᱟᱹᱲ ᱛᱮᱠᱚ ᱥᱮᱨᱮᱧᱟ᱾